ଗାଁର ଯେତିକି ସବୁ କର୍ମକର୍ତ୍ତା ଅଛନ୍ତି, ସେମାନଙ୍କ ପାଇଁ ଗୋଟେ ଜୋରଦାର ତାଳି ହଉ। ଏ ତାଳି ହେଲା ନାହିଁ ଆଜ୍ଞା, ଏ ତାଳି ହେଲା ନାହିଁ, ଆହୁରି ଜୋରଦାର। ଖୁସି ଲାଗିଲା ଆଜ୍ଞା, ତାଳି ଜୋରଦାର ହେଲେ ଖୁସି ଲାଗିଲା। ଦ୍ୱିତୀୟ କଥା, ଏ ଯୋଉ ସାଜସଜ୍ଜା ଯୋଉ କରିଛନ୍ତି ଆମର ଯୋଉ ଗାଁର ରାଜା ବି ହଉ, ଯୋଉ ଟେଣ୍ଟ ବାଲା, ଆମେ ତାକୁ ମାନେ ଖୁସିର ସହିତ ତାଙ୍କ ପାଇଁ ଗୋଟେ ଜୋରଦାର ତାଳି ହଉ। ବେଲୁନ ଯିଏ ଟାଙ୍ଗିଛି ତାଙ୍କ ପାଇଁ ଗୋଟେ ତାଳି। ଲାଗିଲା। ଯେ ମୁଖ୍ୟ କଥା ହେଲା, ଏତେ ବଡ଼ ପ୍ରୋଗ୍ରାମ, ପ୍ରାୟ ସମସ୍ତେ ମୁଁ ଦେଖୁଛି ହାତ ପକେଟ ପୂରେଇକି ଧୀର ମାରିକି ଠିଆ ହଉଛନ୍ତି। ଥଣ୍ଡା ଲାଗୁଛି, ଥଣ୍ଡା, ଥଣ୍ଡା। ଆପଣମାନେ ଯଦି ତାକୁ ତାଳି ଦେଇକି ଉତ୍ସାହିତ କରିବେ ନା, ଗାଧେଇନେ ଥଣ୍ଡା ଲାଗୁଛି। ପ୍ରିପାରେସନ ହେବେ, ସେମାନଙ୍କୁ ବି ଖୁସି ଲାଗିବ, ଆପଣମାନଙ୍କୁ ବି ଖୁସି ଲାଗିବ। ଭଲ କଥା, ଭଲ କଥା। ଆଉ ଯେ ବେଲୁନ ଟାଣି ତା ପାଇଁ ଗୋଟେ ତାଳି ହଉ। ନେକ୍ସଟ ମାରବା, ନେକ୍ସଟ, ନେକ୍ସଟ, ନେକ୍ସଟ ମାର ହବ। ନେକ୍ସଟ, ନେକ୍ସଟ। ଆଉ ଏ ଗାଁରେ ପ୍ରାୟ ମୁଁ ଦେଖୁଛି ପ୍ରାୟ ସବୁ ସମ୍ପ୍ରଦାୟର ଲୋକମାନେ ଅଛନ୍ତି। ହଁ। ଯେହେତୁ ଓଡ଼ିଆରେ ନ କହି ମୁଁ କିଛି ଯଦି ସାନ୍ତାଳରେ କହେ, ତାହେଲେ ସେଟା ଭଲ ହବ ବୋଲି ମୁଁ ନିଜକୁ ମନେ ହଁ, ହଁ, ହଁ। ସମସ୍ତେ ଦେଖୁଛି ଯେ ᱨᱟᱵᱟᱝ ᱠᱷᱟᱹᱛᱤᱨ ᱛᱮ ᱡᱚᱛᱚ ᱯᱚᱠᱮᱴ ᱠᱚ ᱥᱟᱢᱵᱟᱣ ᱠᱟᱜᱼᱟ᱾ ᱨᱟᱵᱟᱝ ᱫᱚ ᱨᱟᱵᱟᱝ ᱜᱮᱭᱟ, ᱨᱟᱵᱟᱝ ᱫᱤᱱ ᱡᱩᱫᱤ ᱵᱟᱝ ᱨᱟᱵᱟᱝᱟ, ᱛᱟᱦᱞᱮ ᱚᱱᱟ ᱦᱮᱸ ᱥᱮ ᱱᱮᱥ ᱫᱚ ᱵᱟᱝ ᱨᱟᱵᱟᱝ ᱠᱟᱱᱟ᱾ ᱦᱮᱸ? ᱚᱱᱟᱛᱮᱧ ᱢᱮᱱᱟ, ᱨᱟᱵᱟᱝ ᱫᱤᱱ ᱠᱷᱟᱱᱛᱟ ᱵᱟᱠᱷᱟᱱ ᱡᱤᱣᱤ ᱫᱚ ᱞᱩᱠᱩᱫ ᱞᱩᱠᱩᱫ᱾ ᱴᱷᱟᱱᱰᱟ ᱴᱷᱟᱱᱰᱟ᱾ ᱨᱟᱵᱟᱝ ᱫᱤᱱ ᱠᱷᱟᱱᱛᱟ ᱵᱟᱠᱷᱟᱱ ᱡᱤᱣᱤ ᱫᱚ ᱞᱩᱠᱩᱫ ᱞᱩᱠᱩᱫ᱾ ᱵᱤᱭᱟᱨ ᱵᱤᱭᱟᱨ ᱯᱩᱨᱟᱹ ᱯᱷᱩᱞ᱾ ᱥᱟᱹᱨᱫᱤ ᱡᱩᱣᱟᱹᱱ ᱨᱮ ᱫᱩᱞᱟᱹᱲ ᱵᱟᱠᱷᱟᱱ ᱵᱟᱠᱚ ᱥᱩᱠᱩᱜ᱾ ᱨᱟᱵᱟᱝ ᱫᱤᱱ ᱠᱷᱟᱱᱛᱟ ᱵᱟᱠᱷᱟᱱ ᱡᱤᱣᱤ ᱫᱚ ᱞᱩᱠᱩᱫ ᱞᱩᱠᱩᱫ, ᱟᱨ ᱥᱟᱹᱨᱫᱤ ᱡᱩᱣᱟᱹᱱ ᱨᱮᱦᱚᱸ ᱠᱚᱲᱟ ᱠᱩᱲᱤ ᱫᱩᱞᱟᱹᱲ ᱵᱟᱠᱷᱟᱱ ᱵᱟᱠᱚ ᱥᱩᱠᱩᱜ᱾ ᱨᱟᱦᱞᱟ ᱨᱤᱢᱤᱞ ᱚᱴᱟᱝ ᱵᱟᱲᱟᱜ ᱠᱟᱱᱟ ᱜᱚᱴᱟ᱾ ᱨᱟᱦᱞᱟ ᱨᱤᱢᱤᱞ ᱚᱴᱟᱝ ᱵᱟᱲᱟᱜ ᱠᱟᱱᱟ ᱜᱚᱴᱟ᱾ ᱠᱩᱸᱫᱽᱨᱤ ᱱᱟᱹᱲᱤ ᱯᱟᱸᱡᱟᱭᱮᱜᱼᱟᱭ ᱡᱷᱟᱴᱟ, ᱟᱨ ᱡᱩᱣᱟᱹᱱ ᱢᱚᱱᱮ ᱠᱷᱚᱡᱚᱜ ᱠᱟᱱᱟᱭ, ᱯᱚᱴᱟᱣᱮᱭᱟᱭ ᱚᱠᱚᱭᱴᱟ᱾ ᱟᱨ ᱱᱮᱛᱟᱨ ᱢᱟ ᱵᱩᱲᱦᱤ ᱠᱚ ᱠᱩᱲᱤᱜ ᱠᱟᱱ, ᱱᱮᱛᱟᱨ ᱢᱟ ᱵᱩᱲᱦᱤ ᱠᱚ ᱠᱩᱲᱤᱜ ᱠᱟᱱ, ᱟᱹᱰᱤ ᱠᱚ ᱰᱤᱥᱠᱚᱜ ᱠᱟᱱ᱾ ᱟᱨ ᱦᱟᱲᱟᱢ ᱠᱚ ᱠᱚᱢ ᱫᱚ ᱵᱟᱝᱟ᱾ ᱯᱩᱸᱰ ᱩᱵ ᱦᱮᱸᱫᱮ ᱠᱟᱛᱮ ᱠᱚ ᱠᱷᱚᱡᱚᱜ ᱠᱟᱱ ᱠᱩᱲᱤ ᱯᱚᱴᱟᱣ ᱨᱟᱱ᱾ ᱦᱮᱸ? ᱨᱚᱥᱜᱩᱞᱞᱟ ᱨᱮᱜᱮ ᱨᱚᱥ ᱫᱚ ᱢᱮᱱᱟᱜᱼᱟ, ᱪᱚᱯ ᱥᱤᱸᱜᱟᱲ ᱫᱚ ᱵᱟᱝ᱾ ᱨᱚᱥᱜᱩᱞᱞᱟ ᱨᱮᱜᱮ ᱨᱚᱥ ᱫᱚ ᱢᱮᱱᱟᱜᱼᱟ, ᱪᱚᱯ ᱥᱤᱸᱜᱟᱲ ᱫᱚ ᱵᱟᱝ᱾ ᱟᱨ ᱥᱟᱹᱨᱫᱤ ᱡᱩᱣᱟᱨ ᱨᱮᱜᱮ ᱫᱩᱞᱟᱹᱲ ᱫᱩᱯᱞᱟᱹᱲ ᱫᱚ, ᱵᱩᱲᱦᱤ ᱦᱟᱲᱟᱢ ᱠᱟᱛᱮ ᱫᱚ ᱵᱟᱝ᱾ ᱱᱚᱣᱟ ᱠᱟᱛᱷᱟ ᱡᱚᱠᱷᱚᱱ ᱢᱤᱫ ᱡᱟᱭᱜᱟ ᱨᱤᱧ ᱢᱮᱱ ᱞᱮᱫ ᱛᱮ ᱢᱤᱫᱴᱤᱡ ᱵᱩᱲᱦᱤ ᱮᱨᱟᱭ ᱢᱮᱛᱟᱹᱧ ᱠᱟᱱᱟ, "ᱮᱭᱟ ᱜᱚᱲᱚᱢ, ᱪᱮᱫ ᱠᱟᱛᱷᱟᱢ ᱢᱮᱱ ᱠᱮᱜᱼᱟ?" ᱢᱮᱛᱟᱭ ᱠᱟᱹᱱᱟᱹᱧ, "ᱪᱮᱫ ᱦᱚᱸ ᱵᱟᱝᱟ, ᱵᱟᱹᱲᱤᱡ ᱠᱟᱛᱷᱟ ᱠᱚᱧ ᱢᱮᱱ ᱠᱮᱜᱼᱟ ᱯᱟᱞᱮ?" "ᱢᱮᱱ ᱢᱟᱢ ᱢᱮᱱ ᱠᱮᱜᱼᱟ, ᱤᱧᱟᱹᱜ ᱢᱤᱫᱴᱤᱡ ᱠᱟᱛᱷᱟ ᱟᱸᱡᱚᱢ ᱢᱮᱥᱮ᱾" ᱢᱟ ᱛᱟᱦᱞᱮ, ᱦᱟᱲᱟᱢ ᱵᱩᱲᱦᱤ ᱠᱟᱛᱷᱟ ᱢᱮᱱ ᱪᱮᱫ ᱠᱚ ᱢᱮᱛᱟᱹᱧᱟ ᱥᱮ ᱪᱮᱫ? ᱵᱩᱲᱦᱤ ᱢᱮᱛᱟᱹᱧ ᱠᱟᱱᱟ, "ᱭᱟ ᱜᱚᱲᱚᱢ, ᱟᱸᱡᱚᱢ ᱞᱤᱧ ᱢᱮᱥᱮ᱾" ᱢᱟ ᱛᱟᱦᱞᱮ ᱞᱟᱹᱭ ᱢᱮ, ᱪᱮᱫ ᱮᱢ ᱢᱮᱱᱮᱜᱼᱟ? ᱱᱤᱭᱟᱹ ᱠᱩᱲᱤ ᱜᱮᱪᱷᱮᱧ ᱵᱩᱲᱦᱤ ᱟᱠᱟᱱ, ᱢᱚᱱ ᱫᱚ ᱦᱟᱹᱨᱭᱟᱹᱲ ᱜᱮ᱾ ᱞᱮᱠᱤᱱ ᱱᱚᱣᱟ ᱠᱟᱛᱷᱟ ᱞᱟᱹᱭ ᱞᱟᱹᱭ ᱦᱮᱡ ᱟᱠᱟᱱᱟ, ᱵᱟᱭ ᱢᱮᱛᱟᱭ ᱠᱟᱱᱟ᱾ ᱣᱟᱦ! ᱱᱤᱭᱟᱹ ᱟᱸᱡᱚᱢ ᱞᱮᱢ ᱥᱮ ᱜᱚᱴᱟ ᱠᱟᱛᱷᱟ ᱫᱤᱱ᱾ ᱢᱮᱱᱮ, ᱠᱩᱲᱤ ᱜᱮᱪᱷᱮᱧ ᱵᱩᱲᱦᱤ ᱟᱠᱟᱱ, ᱢᱚᱱ ᱫᱚ ᱦᱟᱹᱨᱭᱟᱹᱲ ᱜᱮ᱾ ᱠᱩᱲᱤ ᱜᱮᱪᱷᱮᱧ ᱵᱩᱲᱦᱤ ᱟᱠᱟᱱ, ᱢᱚᱱ ᱫᱚ ᱦᱟᱹᱨᱭᱟᱹᱲ ᱜᱮ᱾ ᱟᱨ ᱪᱟᱠᱷᱟ ᱠᱟᱛᱮ ᱧᱮᱞ ᱢᱮᱥᱮ, ᱵᱮᱨᱮᱞ ᱛᱟᱞᱮ ᱠᱷᱚᱡᱟᱜ ᱫᱚ ᱥᱤᱵᱤᱞᱟ ᱵᱤᱞᱤ ᱛᱟᱞᱮ ᱜᱮ᱾ ᱟᱨ ᱢᱤᱫ ᱡᱟᱠᱷᱟ ᱨᱮ ᱨᱮ ᱵᱟᱵᱟ ᱨᱮ, ᱵᱩᱲᱦᱤ ᱢᱟᱭᱟ ᱢᱟᱱᱮ ᱱᱚᱣᱟ ᱠᱟᱛᱷᱟ ᱞᱟᱹᱭ ᱦᱮᱡ ᱟᱠᱟᱱᱟ᱾ ᱵᱩᱲᱦᱤ ᱡᱚᱠᱷᱚᱱ ᱱᱚᱣᱟ ᱠᱟᱛᱷᱟᱭ ᱢᱮᱱᱮᱜᱼᱟ, ᱛᱟᱦᱞᱮ ᱚᱱᱟ ᱥᱩᱨ ᱨᱮ ᱦᱟᱲᱟᱢᱮ ᱛᱟᱦᱮᱸ ᱠᱟᱱᱟ᱾ ᱩᱱᱤ ᱢᱮᱱᱮᱜᱼᱟ, "ᱥᱮ ᱦᱟᱲᱟᱢᱮᱢ ᱟᱸᱡᱚᱢ ᱠᱮᱜᱼᱟ, ᱤᱧᱟᱹᱜ ᱦᱚᱸ ᱟᱸᱡᱚᱢ ᱛᱟᱨᱟ ᱠᱟᱜ ᱢᱮ᱾" ᱛᱟᱦᱞᱮ ᱦᱟᱲᱟᱢᱮ ᱢᱮᱱᱮᱜᱼᱟ, "ᱵᱮᱨᱮᱞ ᱛᱤᱨᱤᱞ ᱠᱟᱥᱟ ᱜᱮᱭᱟ, ᱵᱤᱞᱤ ᱛᱤᱨᱤᱞ ᱦᱮᱲᱮᱢ᱾ ᱵᱮᱨᱮᱞ ᱛᱤᱨᱤᱞ ᱠᱟᱥᱟ ᱜᱮᱭᱟ, ᱵᱤᱞᱤ ᱛᱤᱨᱤᱞ ᱦᱮᱲᱮᱢ᱾ ᱟᱨ ᱢᱟᱨᱮ ᱯᱚᱴᱚᱢ ᱡᱚᱡᱚ ᱥᱤᱵᱤᱞᱟ, ᱡᱚᱢ ᱢᱮ ᱞᱮᱲᱮᱢ ᱞᱮᱲᱮᱢ᱾" ᱵᱩᱲᱦᱤ ᱦᱟᱲᱟᱢ ᱡᱩᱫᱤ ᱱᱚᱣᱟ ᱠᱚ ᱠᱟᱛᱷᱟ ᱠᱚ ᱢᱮᱱᱟ, ᱛᱟᱦᱞᱮ ᱠᱚᱲᱟ ᱠᱩᱲᱤ ᱫᱚ ᱪᱮᱫ ᱞᱮᱠᱟ ᱠᱚ ᱢᱮᱱ ᱡᱚᱱᱚᱜ ᱠᱟᱱᱟ? ᱠᱚᱲᱟ ᱠᱩᱲᱤ ᱠᱚ ᱢᱮᱱᱮᱜᱼᱟ, "ᱢᱚᱱᱮ ᱨᱮᱱᱟᱜ ᱩᱠᱩ ᱠᱟᱛᱷᱟ ᱥᱚᱫᱚᱨ ᱥᱟᱱᱟᱧ ᱠᱟᱱ, ᱢᱚᱱᱮ ᱨᱮᱱᱟᱜ ᱩᱠᱩ ᱠᱟᱛᱷᱟ ᱥᱚᱫᱚᱨ ᱥᱟᱱᱟᱧ ᱠᱟᱱ, ᱟᱢ ᱥᱟᱶᱛᱮ ᱠᱩᱲᱤ ᱫᱩᱞᱟᱹᱲ ᱥᱟᱱᱟᱧ ᱠᱟᱱ᱾ ᱫᱩᱞᱟᱹᱲ ᱢᱟᱛᱚ ᱵᱟᱹᱧ ᱵᱟᱲᱟᱭᱟ, ᱪᱤᱠᱟᱹᱧ ᱫᱩᱞᱟᱹᱲ ᱟᱢᱟ? ᱫᱩᱞᱟᱹᱲ ᱢᱟᱛᱚ ᱵᱟᱹᱧ ᱵᱟᱲᱟᱭᱟ, ᱪᱤᱠᱟᱹᱧ ᱫᱩᱞᱟᱹᱲ ᱟᱢᱟ? ᱟᱢ ᱜᱮ ᱡᱩᱫᱤᱢ ᱪᱮᱫ ᱟᱹᱧᱟ, ᱛᱚᱵᱮᱧ ᱫᱩᱞᱟᱹᱲ ᱟᱢᱟ᱾ ᱛᱤ ᱡᱩᱫᱤᱢ ᱫᱮᱠᱷᱟᱣᱤᱧᱟ, ᱛᱚᱵᱮ ᱛᱤᱧ ᱥᱟᱵ ᱛᱟᱢ᱾ ᱛᱤ ᱡᱩᱫᱤᱧ ᱫᱮᱠᱷᱟᱣᱟᱢᱟ, ᱛᱚᱵᱮ ᱛᱤᱧ ᱥᱟᱵ ᱛᱟᱢ᱾ ᱟᱨ ᱡᱚᱦᱟ ᱞᱩᱴᱤ ᱡᱩᱫᱤᱢ ᱫᱮᱠᱷᱟᱣᱤᱧᱟ, ᱛᱚᱵᱮᱧ ᱪᱚᱜ ᱟᱢ᱾ ᱟᱨ ᱦᱚᱲᱢᱚ ᱡᱩᱫᱤᱢ ᱟᱞᱟᱭᱤᱧᱟ, ᱛᱚᱵᱮᱧ ᱦᱟᱹᱲᱩᱵ ᱟᱢ᱾" ବହୁତ ବହୁତ ଧନ୍ୟବାଦ। ବିପଦ କହିଥିବାର ସୁଯୋଗ ମିଳିଥିବାରୁ ଅଶେଷ ଅଶେଷ ଧନ୍ୟବାଦ ଏ କମିଟିକୁ ଏବଂ ଆଉ ଏ ଯୋଉ କର୍ମକର୍ତ୍ତା, ଏ ଟେଣ୍ଟ ଭାଇମାନଙ୍କୁ, ତାଙ୍କ ପାଇଁ ଗୋଟେ ଜୋରଦାର ତାଳି ହେଇଯାଉ।